ᱱᱚᱛᱮ ᱨᱮ ᱛᱟᱞᱮ ᱧᱮᱞᱮ ᱯᱮ, ᱱᱩᱭ ᱫᱚ ᱯᱩᱨᱟᱹ ᱥᱟᱯᱷᱟ᱾ ᱦᱮᱞᱳ, ᱥᱟᱱᱟᱢ ᱠᱚᱜᱮ ᱡᱚᱦᱟᱨ ᱟᱨ ᱢᱤᱫᱴᱟᱝ ᱵᱞᱚᱜ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 28 ᱢᱮ ᱠᱟᱱᱟ ᱱᱟᱦᱟᱜ, ᱟᱨ ᱦᱚᱞᱟ ᱯᱟᱨᱣᱟ ᱵᱩᱨᱩ ᱧᱮᱞ ᱠᱟᱛᱮ, ᱯᱟᱨᱣᱟ ᱵᱩᱨᱩ ᱥᱮᱸᱫᱽᱨᱟ ᱧᱮᱞ ᱠᱟᱛᱮ ᱦᱮᱡ ᱨᱩᱣᱟᱹᱲ ᱮᱱᱟᱞᱮ ᱚᱲᱟᱜ ᱜᱮ ᱧᱤᱫᱟᱹ, ᱟᱹᱛᱩ ᱠᱷᱚᱱᱟᱜ᱾ ᱟᱨ ᱛᱮᱦᱮᱧ ᱟᱨ ᱪᱮᱫ ᱠᱚᱞᱮ ᱪᱤᱠᱟᱹᱭᱟ, ᱪᱚᱞᱚ ᱢᱟᱲᱟᱝ ᱥᱮᱱᱟᱜ ᱵᱷᱤᱰᱤᱭᱳ ᱨᱮ ᱛᱟᱦᱮᱱ ᱯᱮ᱾ ᱟᱨ ᱱᱚᱛᱮ ᱨᱮ ᱵᱤᱴᱤ ᱧᱮᱞᱮ ᱯᱮ, ᱪᱮᱫ ᱮᱢ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ ᱭᱳ? ᱪᱮᱫ ᱪᱤᱠᱟᱹᱭᱮᱫ ᱟᱢ? ᱠᱟᱠᱟ ᱠᱷᱟᱹᱡᱟᱹᱲᱤ ᱡᱚᱢᱮᱫᱼᱟᱭ, ᱠᱷᱟᱹᱡᱟᱹᱲᱤ ᱟᱨ ᱢᱤᱠᱥᱪᱟᱨ᱾ ᱱᱩᱭᱟᱜ ᱯᱷᱮᱵᱟᱨᱮᱴ ᱡᱤᱱᱤᱥ ᱠᱷᱟᱹᱡᱟᱹᱲᱤ ᱢᱤᱠᱥᱪᱟᱨ, ᱚᱱᱟ ᱫᱚ ᱡᱚᱢ ᱡᱚᱜ ᱜᱮᱭᱟᱭ ᱫᱤᱱ ᱜᱮ᱾ ᱚᱠᱟᱛᱮ ᱯᱟᱹᱪᱷᱞᱟᱹ ᱯᱟᱹᱪᱷᱞᱟᱹ ᱛᱮ ᱟᱞᱚᱢ ᱪᱟᱞᱟᱜᱼᱟ, ᱵᱟᱡᱟᱜ ᱟᱢ᱾ ᱟᱨᱮ, ᱟᱨᱮ, ᱟᱨᱮ᱾ ᱟᱨ ᱱᱚᱜᱼᱚᱭ ᱛᱚᱨᱟ ᱛᱟᱞᱮ ᱵᱷᱩᱨᱥᱩᱸᱜᱟᱹ ᱯᱚᱛᱨᱚ ᱫᱟᱨᱮ ᱫᱚ, ᱠᱟᱹᱲᱤ ᱯᱟᱛᱟ᱾ ᱟᱨ ᱱᱚᱰᱮ ᱫᱚ ᱵᱚᱨᱟ ᱨᱮ ᱢᱮᱥᱟ ᱞᱟᱹᱜᱤᱫ ᱤᱫᱤ ᱦᱩᱭᱩᱜ ᱠᱟᱱᱟ, ᱡᱟᱦᱟᱸ ᱫᱚ ᱫᱚᱦᱤ ᱥᱟᱞᱟᱜ ᱪᱷᱟᱠᱟᱣ ᱨᱮᱱᱟᱜ ᱢᱮᱱᱟᱜᱼᱟ ᱱᱟᱦᱟᱜ ᱥᱩᱱᱩᱢ ᱛᱮ᱾ ᱛᱚ ᱚᱱᱟᱨᱮ ᱞᱟᱜᱟᱣ ᱡᱚᱜᱟ ᱱᱟᱦᱟᱜ ᱞᱮ ᱱᱚᱣᱟ ᱥᱟᱠᱟᱢ, ᱡᱟᱦᱟᱸ ᱫᱚ ᱵᱮᱥ ᱫᱷᱟᱨᱟ ᱥᱮᱱᱴ ᱦᱤᱡᱩᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱵᱮᱱᱟᱣ ᱪᱟᱹᱞᱩ ᱟᱠᱟᱱᱟ᱾ ᱱᱚᱣᱟ ᱫᱚ ᱱᱟᱦᱟᱜ ᱢᱟᱰᱤᱭᱟ ᱵᱚᱨᱟ ᱞᱮ ᱵᱮᱱᱟᱣᱮᱫᱼᱟ᱾ ᱟᱨ ᱱᱚᱜᱼᱚ ᱱᱚᱰᱮ ᱜᱩᱲᱟᱹᱣ ᱠᱟᱛᱮ ᱫᱚᱦᱚ ᱠᱟᱜᱼᱟ ᱞᱮ᱾ ᱱᱚᱣᱟ ᱫᱚ ᱢᱟᱰᱤᱭᱟ ᱠᱟᱱᱟ ᱱᱟᱦᱟᱜ, ᱢᱟᱰᱤᱭᱟ ᱵᱚᱨᱟ, ᱢᱟᱰᱤᱭᱟ ᱟᱨ ᱵᱤᱨᱤ ᱞᱮ ᱢᱤᱫ ᱴᱷᱮᱱ ᱞᱮ ᱜᱩᱲᱟᱹᱣ ᱠᱟᱜᱼᱟ᱾ ᱟᱨ ᱪᱮᱫ ᱞᱮᱠᱟ ᱱᱟᱦᱟᱜ ᱢᱟᱲᱟᱝ ᱥᱮᱫ ᱱᱟᱦᱟᱜ ᱠᱚᱨᱟᱣᱮᱫᱼᱟ ᱞᱮ, ᱫᱮᱠᱷᱟᱣ ᱟᱯᱮᱭᱟᱞᱤᱧ ᱱᱟᱦᱟᱜ᱾ ᱟᱨ ᱱᱚᱣᱟ ᱫᱚ ᱱᱟᱦᱟᱜ ᱥᱩᱡᱤ ᱠᱟᱹᱴᱤᱡ ᱞᱤᱧ ᱢᱮᱥᱟ ᱧᱚᱜᱮᱜᱼᱟ ᱱᱚᱣᱟ ᱵᱤᱨᱤ ᱨᱮ, ᱟᱨ ᱦᱟᱱᱟ ᱨᱮᱫᱚ ᱢᱟᱰᱤᱭᱟ ᱞᱤᱧ ᱢᱮᱥᱟ ᱟᱠᱟᱜᱼᱟ᱾ ᱟᱨ ᱱᱚᱜᱼᱚᱭ ᱛᱟᱨᱟ ᱛᱟᱞᱮ ᱢᱟᱰᱤᱭᱟ ᱵᱚᱨᱟ ᱫᱚ ᱱᱟᱦᱟᱜ ᱦᱩᱭ ᱟᱠᱟᱱᱟ ᱱᱚᱜᱼᱚᱭ ᱱᱚᱝᱠᱟ᱾ ᱟᱨ ᱱᱚᱣᱟ ᱫᱟᱜ ᱨᱮᱞᱮ ᱡᱚᱵᱮᱭᱮᱜᱼᱟ᱾ ᱫᱚᱦᱤ ᱨᱮ ᱢᱮᱥᱟ ᱞᱟᱹᱜᱤᱫ ᱛᱮ ᱱᱚᱣᱟ ᱫᱚᱦᱤ ᱨᱮ ᱱᱚᱣᱟᱧ ᱞᱟᱜᱟᱣ ᱠᱮᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱠᱷᱚᱱᱟᱜ ᱱᱚᱰᱮ ᱤᱧ ᱫᱟᱜ ᱱᱚᱰᱮ ᱤᱧ ᱠᱟᱹᱴᱤᱡ ᱧᱚᱜ ᱤᱧ ᱥᱩᱠᱷᱟᱹ ᱦᱚᱪᱚ ᱠᱮᱜᱼᱟ᱾ ᱟᱨ ᱱᱚᱣᱟ ᱨᱤᱧ ᱢᱮᱥᱟᱭᱮᱜᱼᱟ, ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱫᱚᱦᱤ ᱨᱮᱞᱮ ᱢᱮᱥᱟᱭᱮᱜᱼᱟ᱾ ᱱᱚᱜᱼᱚᱭ ᱱᱚᱝᱠᱟ ᱧᱮᱞᱚᱜ ᱠᱟᱱᱟ, ᱟᱹᱰᱤ ᱴᱮᱥᱴᱤ ᱧᱮᱞᱚᱜ ᱠᱟᱱᱟ᱾ ᱡᱚᱢ ᱠᱟᱛᱮ ᱱᱟᱜ ᱤᱧ ᱞᱟᱹᱭ ᱟᱯᱮᱭᱟ ᱪᱮᱫ ᱞᱮᱠᱟ ᱵᱩᱡᱷᱟᱹᱜ ᱠᱟᱱᱟ᱾ ᱯᱷᱟᱥᱴ ᱴᱟᱭᱤᱢ ᱚᱲᱟᱜ ᱨᱮᱞᱮ ᱵᱮᱱᱟᱣᱮᱜᱼᱟ᱾ ᱛᱚ ᱪᱚᱞᱚ, ᱱᱤᱛᱚᱝ ᱫᱚᱦᱤ ᱵᱚᱨᱟ ᱪᱮᱫ ᱞᱮᱠᱟᱞᱤᱧ ᱵᱮᱱᱟᱣ ᱟᱠᱟᱜᱼᱟ, ᱟᱯᱮ ᱠᱚᱧ ᱫᱮᱠᱷᱟᱣ ᱟᱯᱮᱭᱟ ᱟᱨ ᱡᱚᱢ ᱠᱟᱛᱮ, ᱴᱮᱥᱴ ᱠᱟᱛᱮ ᱞᱟᱹᱭ ᱟᱯᱮᱭᱟᱹᱧ ᱪᱮᱫ ᱞᱮᱠᱟ ᱵᱩᱡᱷᱟᱹᱣ ᱮᱱᱟ᱾ ᱟᱨ ᱱᱩᱭ ᱫᱚ ᱡᱚᱢ ᱠᱮᱜᱼᱟᱭ ᱫᱚᱦᱤ ᱵᱚᱨᱟ᱾ ᱟᱨ ᱪᱮᱫ ᱞᱮᱠᱟᱧ ᱵᱮᱱᱟᱣ ᱞᱮᱫ ᱛᱟᱦᱮᱸᱫ ᱫᱚᱦᱤ ᱵᱚᱨᱟ? ᱞᱤᱧ ᱵᱮᱱᱟᱣ ᱞᱮᱫ ᱛᱟᱦᱮᱸᱫ᱾ ᱵᱮᱥ ᱜᱮ᱾ ᱵᱮᱥ ᱜᱮ᱾ ᱤᱧ ᱦᱚᱸ ᱡᱚᱢ ᱞᱟᱹᱜᱤᱫ ᱟᱨ ᱞᱟᱹᱭ ᱟᱯᱮᱭᱟ ᱱᱟᱦᱟᱜ ᱵᱮᱥ ᱪᱮᱫ ᱞᱮᱠᱟ ᱵᱮᱱᱟᱣ ᱟᱠᱟᱱᱟ᱾ ᱱᱚᱜᱼᱚᱭ ᱛᱚᱨᱟ᱾ ᱟᱨ ᱟᱹᱰᱤ ᱵᱮᱥ ᱵᱩᱡᱷᱟᱹᱣ ᱠᱮᱜᱼᱟ ᱞᱤᱧ ᱱᱚᱣᱟ ᱟᱹᱞᱤᱧᱟᱜ ᱡᱟᱦᱟᱸ ᱵᱮᱱᱟᱣ ᱞᱮᱫᱼᱟ ᱞᱤᱧ ᱫᱚᱦᱤ ᱵᱚᱨᱟ᱾ ᱮᱠᱪᱩᱭᱮᱞᱤ ᱛᱤᱥ ᱦᱚᱸ ᱵᱟᱹᱧ ᱵᱮᱱᱟᱣ ᱵᱟᱲᱟ ᱟᱠᱟᱫ ᱛᱟᱦᱮᱸᱫ, ᱯᱷᱟᱥᱴ ᱴᱟᱭᱤᱢ ᱵᱮᱱᱟᱣ ᱟᱠᱟᱫ ᱞᱤᱧ᱾ ᱛᱚ ᱟᱹᱰᱤ ᱵᱮᱥ᱾ ᱛᱟᱦᱞᱮ ᱧᱮᱞᱮ ᱯᱮ, ᱟᱨ ᱱᱩᱭ ᱫᱚ ᱯᱩᱨᱟᱹ ᱥᱟᱯᱷᱟᱭ ᱪᱟᱹᱞᱩᱭᱮᱫᱼᱟ᱾ ᱧᱮᱞᱮ ᱯᱮ ᱪᱮᱫ ᱞᱮᱠᱟ ᱥᱟᱯᱷᱟᱭᱮᱫᱼᱟ ᱛᱟᱞᱮ ᱯᱷᱮᱱ ᱠᱚ᱾ ᱟᱞᱚᱢ ᱠᱚᱴᱟᱧᱟ, ᱤᱧ ᱫᱩᱧ ᱩᱢ ᱟᱠᱟᱱᱟ ᱵᱟᱹᱭ, ᱟᱢ ᱫᱚ ᱵᱟᱢ ᱩᱢ ᱟᱠᱟᱱᱟ᱾ ᱚᱡᱽᱨᱟ ᱠᱟᱱᱟ᱾ ᱥᱚᱠᱛᱚ ᱥᱤᱛᱩᱝ ᱠᱟᱱᱟ᱾ ᱩᱞ ᱞᱤᱧ ᱛᱤᱭᱳᱜ ᱠᱚᱣᱟ ᱵᱷᱟᱹᱵᱤᱭᱮᱫᱼᱟ ᱞᱤᱧ᱾ ᱫᱟᱨᱮ ᱫᱮᱡᱚᱜᱼᱟᱭ ᱛᱟᱹᱞᱤᱧ ᱱᱩᱱᱟᱹᱭ ᱢᱮᱱᱮᱫᱼᱟ᱾ ᱪᱤᱱᱛᱟ ᱵᱟᱲᱟᱭᱮᱫᱼᱟᱭ ᱛᱤᱨᱮ ᱫᱟᱨᱮ ᱞᱤᱧ ᱫᱮᱡᱚᱜᱼᱟ᱾ ᱫᱟᱨᱮ ᱫᱮᱡᱚᱜᱼᱟᱭ ᱱᱤᱛᱚᱝ ᱱᱟᱜ ᱱᱩᱭ᱾ ᱠᱚᱣᱟ ᱵᱷᱟᱹᱵᱤᱭᱮᱫ ᱠᱚᱣᱟᱞᱤᱧ᱾ ᱟᱫᱷᱟᱱ ᱫᱚᱞᱤᱧ ᱡᱚᱢ ᱠᱮᱫ ᱠᱚᱣᱟ, ᱟᱨᱦᱚᱸ ᱡᱚᱢ ᱥᱟᱱᱟᱭᱮᱫ ᱞᱤᱧᱟ᱾ ᱱᱚᱛᱮ ᱢᱮᱱᱟᱜ ᱠᱚᱣᱟ ᱵᱤᱞᱤ ᱠᱚ᱾ ᱯᱩᱨᱟᱹ ᱠᱚ ᱵᱤᱞᱤ ᱟᱠᱟᱱᱟ ᱯᱩᱨᱟᱹ, ᱟᱨ ᱥᱚᱠᱛᱚ ᱢᱟᱱᱮ ᱵᱤᱞᱤ ᱠᱚᱜ ᱠᱟᱱ ᱠᱷᱟᱱ ᱠᱚ ᱟᱹᱰᱤ ᱡᱟᱹᱥᱛᱤ ᱦᱮᱲᱮᱢ ᱵᱩᱡᱷᱟᱹᱜ ᱠᱟᱱᱟ, ᱪᱤᱱᱤ ᱞᱮᱠᱟ᱾ ᱠᱟᱹᱴᱤᱡ ᱟᱫᱷᱟᱨ ᱨᱮᱱᱟᱜ ᱠᱷᱟᱱ ᱫᱚ ᱵᱮᱥ ᱵᱩᱡᱷᱟᱹᱜᱼᱟ᱾ ᱟᱨ ᱱᱚᱰᱮ ᱫᱟᱠᱟ ᱡᱚᱢᱮᱜᱼᱟᱭ ᱱᱩᱭ ᱫᱚ, ᱯᱚᱠᱷᱟᱲ ᱫᱟᱠᱟ ᱡᱚᱢᱮᱜᱼᱟᱭ, ᱵᱟᱥᱠᱮ ᱫᱟᱠᱟ᱾ ᱟᱨ ᱱᱚᱰᱮ ᱫᱚ ᱩᱛᱩ ᱦᱩᱭ ᱟᱠᱟᱱᱟ ᱩᱞ, ᱟᱨ ᱦᱚᱞᱟ ᱛᱟᱦᱮᱸ ᱫᱚ ᱥᱟᱨᱮᱡ ᱞᱮᱱᱟ ᱡᱟᱦᱟᱸ ᱫᱚ ᱠᱚᱸᱰᱷᱟ ᱟᱲᱟᱜ, ᱵᱷᱩᱸᱰᱤ ᱟᱨ ᱜᱷᱟᱸᱜᱽᱨᱟ ᱵᱷᱟᱡᱟ ᱠᱟᱱᱟ ᱱᱚᱣᱟ ᱫᱚ, ᱟᱨ ᱱᱚᱣᱟ ᱫᱚ ᱢᱚᱴᱚᱱ ᱠᱚᱥᱟ ᱟᱨ ᱵᱟᱥᱠᱮ ᱫᱟᱠᱟ᱾ ᱵᱮᱵᱤ ᱡᱚᱢᱮᱜᱼᱟᱭ ᱱᱚᱛᱮ ᱨᱮ᱾ ᱟᱨ ᱱᱚᱜᱼᱚᱭ ᱧᱮᱞ ᱯᱮ, ᱟᱹᱞᱤᱧ ᱡᱚᱠᱷᱚᱱ ᱩᱞ, ᱩᱱᱠᱤᱱ ᱡᱚᱢ ᱥᱟᱨᱮᱡ᱾ ᱫᱟᱨᱮ ᱨᱮ ᱟᱹᱰᱤ ᱰᱷᱮᱨ ᱢᱮᱱᱟᱜ ᱜᱮᱭᱟ ᱩᱞ᱾ ᱩᱱᱟᱹᱜ ᱛᱟᱠᱚ ᱥᱤᱵᱤᱞ ᱠᱟᱱᱟ ᱱᱚᱣᱟ ᱩᱞ, ᱦᱮᱸ ᱪᱮ? ᱯᱩᱨᱟᱹ ᱥᱤᱵᱤᱞ ᱜᱮᱭᱟ ᱪᱮ? ᱱᱚᱝᱠᱟ ᱵᱩᱡᱷᱟᱹᱜ ᱠᱟᱱᱟ ᱪᱤᱱᱤ ᱞᱟᱜᱟᱣ ᱠᱟᱱ ᱞᱮᱠᱟ, ᱦᱮᱸ ᱪᱮ? ᱟᱨ ᱱᱤᱛᱚᱝ ᱟᱞᱮ ᱫᱟᱠᱟ ᱠᱚ ᱡᱚᱢ ᱵᱟᱲᱟ ᱠᱟᱛᱮ ᱱᱤᱛᱚᱝ ᱟᱞᱮ ᱵᱟᱹᱵᱩ ᱠᱚᱲᱟ ᱴᱷᱮᱱ ᱞᱮ ᱪᱟᱞᱟᱜ ᱠᱟᱱᱟ᱾ ᱢᱟᱱᱮ ᱡᱟᱦᱟᱸᱭ ᱤᱧ ᱡᱷᱤ ᱦᱚᱯᱚᱱ ᱢᱮᱱᱟᱭᱟ ᱱᱚᱰᱮ ᱦᱳᱥᱴᱮᱞ ᱨᱮ, ᱛᱚ ᱩᱱᱠᱩ ᱫᱚ ᱵᱟᱠᱚ ᱪᱷᱩᱴᱤ ᱟᱠᱟᱱᱟ᱾ ᱟᱨ ᱱᱟᱦᱟᱜ ᱩᱱᱤ ᱴᱷᱮᱱ ᱜᱮ ᱪᱟᱞᱟᱜ ᱠᱟᱱᱟᱞᱮ ᱱᱤᱛᱚᱝ ᱠᱤᱨᱤᱧ ᱵᱟᱲᱟ ᱠᱟᱛᱮ᱾ ᱩᱱᱠᱩ ᱫᱚ ᱱᱚᱣᱟ ᱠᱷᱚᱨᱟ ᱪᱷᱩᱴᱤ ᱠᱚᱫᱚ ᱵᱟᱠᱚ ᱮᱢᱟ ᱠᱚᱣᱟ᱾ ᱡᱟᱦᱟᱸᱭ ᱡᱩᱫᱤ ᱛᱟᱦᱮᱸ ᱥᱟᱱᱟ ᱠᱚᱣᱟ, ᱩᱱᱠᱩ ᱫᱚ ᱛᱟᱦᱮᱱᱟᱠᱚ ᱱᱚᱰᱮ ᱦᱳᱥᱴᱮᱞ ᱨᱮ, ᱟᱨ ᱴᱤᱭᱩᱥᱚᱱ ᱠᱚ ᱡᱚᱛᱚᱣᱟᱜ ᱪᱟᱹᱞᱩ ᱟᱠᱟᱱ ᱜᱮᱭᱟ ᱛᱟᱠᱚ ᱩᱱᱠᱩ ᱫᱚ᱾ ᱱᱚᱰᱮ ᱠᱟᱹᱴᱤᱡ ᱡᱚᱢᱟᱜ ᱠᱚ ᱠᱤᱨᱤᱧ ᱵᱟᱲᱟ ᱦᱩᱭᱩᱜᱼᱟ᱾ ᱡᱚᱢᱟᱜ ᱫᱚᱠᱟᱱ ᱱᱟᱭ᱾ ᱡᱚᱢᱟᱜ ᱫᱚᱠᱟᱱ ᱠᱟᱱᱟ ᱱᱚᱰᱮ, ᱡᱚᱛᱚᱣᱟᱜ ᱫᱚᱠᱟᱱᱟ ᱱᱚᱰᱮ᱾ ᱱᱚᱜᱼᱚᱭ ଗୋଟେ ଦିଅ, ମିକ୍ସଚର ପ୍ୟାକେଟ। ଯଦି ବିନା ରାଗଟା ଛୋଟ ଛୁଆ ପାଇଁ। ᱟᱡ ᱪᱮᱫ ᱯᱮ ᱪᱤᱠᱟᱹᱭᱮᱫᱼᱟ ᱛᱚᱵᱮ? ᱩᱱᱟᱹᱜ ᱜᱷᱟᱹᱲᱤᱡ ᱠᱤᱱ ᱚᱰᱚᱠᱚᱜ ᱠᱟᱱ ᱫᱚ᱾ ᱪᱮᱫ ᱦᱚᱸ ᱵᱟᱝ ᱜᱮ᱾ ᱱᱚᱝᱠᱟ ᱜᱮ ᱜᱤᱛᱤᱡ ᱞᱮᱱᱟᱭ ᱢᱮᱱᱮᱫᱼᱟ᱾ ᱪᱮᱫ ᱯᱮ ᱩᱛᱩᱣᱟᱫ ᱯᱮᱭᱟ ᱛᱮᱦᱮᱧ? ᱥᱟᱱᱰᱮ ᱠᱟᱱᱟ᱾ ᱡᱤᱞ᱾ ᱡᱤᱞ? ᱛᱮᱦᱮᱧ ᱫᱚ ᱡᱤᱞ ᱟᱠᱚ, ᱯᱳᱞᱴᱨᱤ ᱡᱤᱞ᱾ ᱯᱳᱞᱴᱨᱤ ᱡᱤᱞ᱾ ᱚ ᱦᱚᱸ᱾ ᱩᱢ ᱮᱱᱟᱭ ᱪᱮ ᱵᱟᱝ ᱜᱮ? ᱥᱮᱛᱟᱜ ᱨᱮ᱾ ᱥᱮᱛᱟᱜ ᱨᱮ ᱩᱢ ᱮᱱᱟᱭ᱾ ᱪᱮᱫ ᱠᱚᱢ ᱪᱟᱵᱟ ᱟᱠᱟᱣᱟ? ᱪᱟᱵᱟ ᱟᱠᱟᱜᱼᱟ᱾ ᱟᱨ ᱥᱟᱵᱚᱱ ᱠᱚᱫᱚ ᱛᱟᱢ? ᱢᱮᱱᱟᱜᱼᱟ᱾ ᱢᱮᱱᱟᱜᱼᱟ ᱛᱟᱢ? ᱥᱟᱵᱚᱱ ᱥᱩᱱᱩᱢ ᱠᱚ᱾ ᱟᱨ ᱞᱟᱹᱭ ᱢᱮ ᱱᱤᱛᱚᱜ ᱜᱮ᱾ ᱦᱳᱭ, ᱮᱱᱠᱷᱟᱱ ᱫᱚ ᱟᱹᱜᱩ ᱛᱚᱨᱟ ᱟᱢᱟᱞᱮ ᱪᱮᱫ ᱠᱚ ᱛᱟᱢ ᱵᱟᱹᱪᱩᱜ ᱟᱹᱱᱤᱡ᱾ ᱢᱮᱱᱟᱜ ᱜᱮᱭᱟ᱾ ଲିଙ୍ଗରାଜ ଲସି। ᱮᱢᱟᱭ ᱠᱟᱱᱟᱭ ᱩᱱᱤ ᱯᱩᱛᱨᱟᱹ ᱠᱚᱦᱚᱸ ᱡᱚᱢᱟᱜ᱾ ᱜᱩᱸᱰᱪᱤ ᱢᱚᱥᱟ ᱠᱟᱱᱟᱭ, ᱜᱩᱸᱰᱪᱤ ᱢᱚᱥᱟ᱾ ᱟᱨ ᱚᱸᱰᱮᱱᱟᱜ ᱞᱚᱥᱤ ᱞᱮ ᱧᱩ ᱠᱮᱜᱼᱟ, ᱛᱚ ᱚᱱᱟ ᱞᱚᱥᱤ ᱫᱚᱠᱟᱱ ᱨᱮ ᱧᱩᱛᱩᱢ ᱦᱩᱭᱩᱜ ᱠᱟᱱᱟ ᱞᱤᱝᱜᱚᱨᱟᱡᱽ ᱞᱚᱥᱤ᱾ ᱛᱚ ᱚᱱᱟ ᱫᱚ ᱨᱟᱭᱨᱚᱝᱯᱩᱨ ᱨᱮᱱᱟᱜ ᱞᱤᱝᱜᱚᱨᱟᱡᱽ ᱞᱚᱥᱤ ᱫᱚᱠᱟᱱ ᱠᱟᱱᱟ ᱱᱚᱣᱟ ᱫᱚ᱾ ᱟᱨ ᱡᱟᱦᱟᱸ ᱵᱷᱩᱵᱽᱱᱮᱥᱚᱨ ᱨᱮ ᱛᱟᱦᱮᱱ ᱢᱤᱫ ᱫᱷᱟᱣ ᱢᱟᱲᱟᱝ ᱵᱞᱚᱜ ᱨᱤᱧ ᱟᱲᱟᱜ ᱞᱮᱫ ᱛᱟᱦᱮᱸᱫ, ᱚᱱᱟ ᱞᱚᱥᱤ ᱧᱩ ᱠᱟᱛᱮ ᱪᱮᱫ ᱞᱮᱠᱟ ᱞᱤᱧ ᱵᱩᱡᱷᱟᱹᱣ ᱠᱮᱫ ᱛᱟᱦᱮᱸᱫ ᱫᱚ᱾ ᱛᱚ ᱚᱱᱟ ᱱᱚᱰᱮᱱᱟᱜ ᱞᱚᱥᱤ ᱫᱚ ᱟᱹᱰᱤ ᱵᱮᱥ ᱵᱩᱡᱷᱟᱹᱣ ᱮᱱᱟ, ᱯᱩᱨᱟᱹ ᱵᱮᱥ ᱜᱮ᱾ ᱟᱢ ᱪᱮᱫ ᱞᱮᱠᱟᱢ ᱵᱩᱡᱷᱟᱹᱣ ᱠᱮᱜᱼᱟ? ᱵᱮᱥ᱾ ᱦᱟᱸᱰᱮ ᱞᱤᱝᱜᱚᱨᱟᱡᱽ ᱨᱮᱱᱟᱜ ᱢᱟ ᱩᱱᱟᱹᱜ ᱵᱟᱡᱮ ᱵᱮᱱᱟᱣ ᱞᱟᱜᱼᱟᱭ ᱛᱟᱦᱮᱸᱫ, ᱢᱟᱱᱮ ᱤᱧ ᱫᱚ ᱠᱟᱹᱴᱤᱡ ᱵᱮᱥ ᱫᱷᱟᱨᱟ ᱜᱤᱧ ᱵᱩᱡᱷᱟᱹᱣ ᱞᱮᱜᱼᱟ, ᱵᱟᱴ ᱱᱩᱭ ᱫᱚ ᱵᱤᱥᱠᱩᱴ ᱜᱩᱸᱰᱟᱹ᱾ ᱵᱤᱥᱠᱩᱴ ᱜᱩᱸᱰᱟᱹ ᱞᱮᱠᱟ ᱪᱮ? ᱵᱤᱥᱠᱩᱴ ᱵᱟᱝᱟ᱾ ᱜᱩᱸᱰᱟᱹ ᱢᱮᱥᱟ ᱞᱮᱠᱟ᱾ ᱵᱤᱥᱠᱩᱴ ᱜᱩᱸᱰᱟᱹ ᱢᱮᱥᱟᱞᱟᱜᱼᱟᱭ ᱢᱮᱱᱮᱜᱼᱟ᱾ ᱚᱸᱰᱮ ᱫᱚ ᱩᱱᱟᱹᱜ ᱵᱟᱡᱮ ᱵᱩᱡᱷᱟᱹᱜ ᱠᱟᱱᱟ ᱛᱟᱦᱮᱸᱫ ᱱᱚᱰᱮ, ᱵᱟᱴ ᱱᱚᱰᱮᱱᱟᱜ ᱞᱤᱝᱜᱚᱨᱟᱡᱽ ᱞᱚᱥᱤ ᱫᱚᱠᱟᱱ ᱨᱮᱱᱟᱜ ᱫᱚ ᱟᱹᱰᱤ ᱵᱮᱥ ᱵᱩᱡᱷᱟᱹᱣ ᱮᱱᱟ᱾ ᱧᱩ ᱠᱟᱛᱮ ᱠᱩᱥᱤ ᱦᱩᱭᱱᱟ, ᱠᱩᱥᱤ ᱵᱩᱡᱷᱟᱹᱣ ᱮᱱᱟ᱾ ᱵᱚᱥ ᱴᱤᱠᱤᱴ ᱟᱨ ᱛᱮᱦᱮᱧ ᱫᱚ ᱱᱟᱦᱟᱜ ᱱᱩᱭ ᱫᱚ ᱨᱩᱣᱟᱹᱲᱟᱭ ᱵᱷᱩᱵᱽᱱᱮᱥᱚᱨ ᱛᱮ, ᱟᱨ ᱱᱤᱛᱚᱜ 10ᱴᱟ ᱨᱮ ᱪᱟᱞᱟᱜᱼᱟ ᱱᱟᱦᱟᱜ ᱮ᱾ ᱰᱤᱱᱟᱨ ᱠᱚᱨᱟᱣ ᱦᱩᱭᱩᱜ ᱠᱟᱱᱟ᱾ ᱟᱨ ᱱᱤᱛᱚᱝ ᱫᱚ ᱠᱟᱨ ᱚᱰᱚᱠ ᱦᱩᱭᱩᱜ ᱠᱟᱱᱟ᱾ ᱛᱮᱦᱮᱧ ᱫᱚ ᱱᱩᱭ ᱪᱟᱞᱟᱜ ᱠᱟᱱᱟ ᱛᱟᱞᱮ ᱵᱷᱩᱵᱽᱱᱮᱥᱚᱨ ᱛᱮ, ᱟᱨ ᱟᱞᱮ ᱫᱚ ᱛᱟᱦᱮᱸ ᱦᱟᱛᱟᱲᱚᱜᱼᱟ ᱱᱟᱦᱟᱜ ᱞᱮ ᱠᱤᱪᱷᱩ ᱫᱤᱱ᱾ ᱟᱨ ᱱᱩᱠᱤᱱ ᱫᱚ ᱱᱟᱦᱟᱜ ᱟᱨ ᱫᱚᱦᱲᱟ ᱱᱟᱦᱟᱜ ᱦᱤᱡᱩᱜᱼᱟ ᱠᱤᱱ, ᱟᱞᱮ ᱦᱚᱸ ᱪᱟᱞᱟᱜ ᱟᱞᱮ ᱱᱟᱦᱟᱜ᱾ ᱪᱚᱞᱚ, ᱵᱟᱭ ᱵᱟᱭ᱾ ᱟᱨ ᱥᱟᱯᱟᱨᱚᱢ ᱵᱟᱦᱟ ᱱᱤᱛᱚᱝ ᱵᱟᱦᱟ ᱟᱠᱟᱱᱟ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱥᱚ ᱠᱟᱱᱟ, ᱯᱩᱨᱟᱹ ᱜᱚᱴᱟ ᱵᱟᱦᱟ ᱟᱠᱟᱱᱟ᱾ ᱯᱩᱨᱟᱹ ᱵᱟᱦᱟ ᱥᱚ ᱠᱟᱱᱟ ᱥᱚᱸᱫᱷᱟᱲ ᱜᱮ᱾ ᱟᱨ ᱦᱳᱭ, ᱟᱨ ᱱᱤᱛᱚᱝ ᱫᱚ ᱦᱟᱡᱵᱮᱱᱰ ᱛᱟᱹᱠᱤᱱ ᱦᱚᱸ ᱪᱟᱞᱟᱣ ᱮᱱᱟ ᱠᱤᱱ, ᱟᱨ ᱱᱤᱛᱚᱝ ᱫᱚ ᱟᱞᱮ ᱦᱚᱸ ᱡᱟᱹᱯᱤᱫ ᱡᱚᱝ ᱟᱞᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱚᱛᱚ ᱠᱚᱜᱮ ᱡᱚᱦᱟᱨ ᱟᱨ ᱜᱩᱰ ᱱᱟᱭᱤᱴ, ᱥᱟᱹᱜᱩᱱ ᱧᱤᱫᱟᱹ᱾